ᱵᱟᱸᱠᱩᱲᱟ ᱡᱮᱞᱟ ᱨᱮᱱᱟᱜ ᱢᱤᱫ ᱥᱟᱱᱛᱟᱲ ᱟᱛᱳ᱾ ᱥᱟᱱᱛᱟᱲ ᱟᱛᱳ ᱵᱚᱞᱚᱜ ᱨᱮᱱᱟᱜ ᱢᱤᱫᱴᱟᱝ ᱦᱚᱨ, ᱚᱱᱟ ᱦᱚᱨ ᱫᱷᱟᱨᱮ ᱨᱮᱜᱮ ᱢᱮᱱᱟᱜ ᱟᱠᱟᱫᱟ ᱚᱱᱟ ᱟᱛᱳ ᱨᱮᱱᱟᱜ ᱡᱟᱦᱮᱨ᱾ ᱟᱫᱚ ᱚᱱᱟ ᱡᱟᱦᱮᱨ ᱵᱩᱴᱟᱹ ᱫᱚ ᱦᱚᱨ ᱫᱷᱟᱨᱮ ᱨᱮ ᱠᱟᱱ ᱜᱮᱭᱟ᱾ ᱢᱟᱫ ᱠᱚᱛᱮ ᱴᱟᱹᱴᱤ ᱮᱥᱮᱫ ᱢᱮᱱᱟᱜ ᱟᱠᱟᱫᱟ᱾ ᱟᱨ ᱚᱱᱟ ᱴᱟᱹᱴᱤ ᱮᱥᱮᱫ ᱫᱷᱟᱨᱮ ᱨᱮᱜᱮ ᱢᱮᱱᱟᱜ ᱟᱠᱟᱫᱟ ᱱᱚᱜᱼᱚᱭ ᱡᱟᱦᱮᱨ ᱵᱩᱴᱟᱹ ᱵᱚᱱ ᱧᱮᱞ ᱧᱟᱢ ᱮᱫᱟ᱾ ᱦᱟᱱᱮ ᱛᱤᱥ ᱵᱟᱦᱟ ᱵᱚᱸᱜᱟ ᱨᱮ ᱱᱚᱰᱮ ᱠᱚ ᱦᱮᱡ ᱞᱮᱱᱟ, ᱛᱟᱨᱯᱚᱨᱮ ᱞᱚᱠᱰᱟᱣᱩᱱ, ᱚᱱᱟ ᱛᱟᱞᱟᱨᱮ ᱱᱚᱜᱼᱚᱭ ᱫᱟᱜ ᱫᱤᱱ, ᱵᱚᱨᱥᱟ ᱫᱤᱱ, ᱱᱚᱣᱟ ᱠᱚᱫᱚ ᱞᱟᱴᱟ ᱮᱥᱮᱫ ᱪᱟᱵᱟᱣ ᱟᱠᱟᱱᱟ᱾ ᱵᱚᱸᱜᱟ ᱵᱩᱨᱩ ᱠᱚᱦᱚᱸ ᱠᱚ ᱨᱟᱹᱯᱩᱫ ᱟᱠᱟᱱᱟ ᱠᱚ, ᱟᱨ ᱫᱟᱨᱮ ᱠᱚᱦᱚᱸ ᱨᱟᱹᱯᱩᱫ ᱟᱠᱟᱱᱟ, ᱜᱷᱟᱥ ᱠᱚᱛᱮ ᱯᱮᱨᱮᱡ ᱟᱠᱟᱱᱟ ᱦᱩᱲᱩ ᱠᱷᱮᱛ ᱫᱷᱟᱨᱮ ᱨᱮᱱᱟᱜ᱾ ᱟᱫᱚ ᱦᱚᱸᱜᱼᱚ ᱱᱚᱝᱠᱟ ᱡᱟᱹᱱᱤᱡ ᱠᱷᱟᱱ ᱥᱟᱱᱛᱟᱲ ᱠᱚᱣᱟᱜ ᱠᱚᱢ ᱵᱮᱥᱤ ᱡᱚᱛᱚ ᱟᱛᱳ ᱨᱮᱱᱟᱜ ᱜᱮ ᱡᱟᱦᱮᱨ ᱵᱩᱴᱟᱹ ᱠᱚᱫᱚ ᱦᱚᱸᱜᱼᱚ ᱱᱚᱝᱠᱟ ᱦᱟᱞᱚᱛ ᱨᱮ ᱢᱮᱱᱟᱜ ᱟᱠᱟᱫᱟ᱾ ᱛᱤᱥ ᱢᱤᱫ ᱫᱤᱱ ᱜᱟᱱ ᱠᱚ ᱥᱚᱦᱚᱨ ᱥᱮᱴᱮᱨ ᱠᱟᱱ ᱛᱟᱵᱚᱱᱟ ᱡᱟᱦᱮᱨ ᱵᱩᱴᱟᱹ ᱨᱮ, ᱵᱟᱹᱠᱤ ᱫᱤᱱ ᱠᱚᱫᱚ ᱟᱫᱚ ᱚᱸᱰᱮ ᱫᱚ ᱚᱠᱚᱭ ᱦᱚᱸ ᱠᱚᱭᱚᱜ ᱦᱚᱸ ᱵᱟᱠᱚ ᱠᱚᱭᱚᱜ ᱮᱫᱟ, ᱥᱟᱯᱷᱟ ᱦᱚᱸ ᱵᱟᱹᱱᱩᱜᱼᱟ, ᱪᱮᱫ ᱦᱚᱸ ᱵᱟᱹᱱᱩᱜᱼᱟ᱾ ᱵᱟᱝ ᱫᱚ ᱱᱚᱣᱟ ᱫᱚ ᱱᱤᱭᱚᱢ ᱜᱮ ᱛᱟᱵᱚᱱ, ᱵᱟᱝ ᱫᱚ ᱵᱟᱝ ᱵᱟᱲᱟᱭ ᱛᱮ ᱚᱠᱚ ᱵᱟᱲᱟᱭ᱾ ᱢᱮᱱᱠᱷᱟᱱ ᱠᱚᱢ ᱵᱮᱥᱤ ᱡᱚᱛᱚ ᱟᱛᱳ ᱨᱮᱱᱟᱜ ᱜᱮ ᱱᱚᱝᱠᱟ ᱦᱟᱞᱚᱛ᱾ ᱛᱚᱵᱮ ᱢᱤᱫ ᱵᱟᱨ ᱟᱛᱳ ᱨᱮᱫᱚ ᱛᱤᱦᱤᱧ ᱞᱮᱛᱟᱲ ᱜᱮ ᱚᱱᱟ ᱡᱟᱦᱮᱨ ᱫᱚᱠᱚ ᱥᱟᱯᱷᱟᱭ ᱫᱟᱠᱚ, ᱯᱚᱨᱤᱥᱠᱟᱨ ᱠᱚ ᱫᱚᱦᱚᱭ ᱫᱟᱠᱚ, ᱮᱵᱚᱝ ᱡᱟᱦᱮᱨ ᱵᱩᱴᱟᱹ ᱨᱮᱱᱟᱜ ᱠᱟᱹᱴᱤᱡ ᱟᱯᱰᱮᱴ ᱦᱚᱸᱠᱚ ᱪᱤᱱᱛᱟᱹ ᱵᱷᱟᱵᱽᱱᱟᱭ ᱫᱟᱠᱚ᱾ ᱱᱩᱠᱩ ᱵᱚᱸᱜᱟ ᱵᱩᱨᱩ ᱠᱚᱠᱚ ᱨᱟᱹᱯᱩᱫ ᱪᱟᱵᱟᱣ ᱟᱠᱟᱱᱟ᱾ ᱧᱮᱞᱮᱫ ᱠᱚᱣᱟ ᱵᱚᱱ ᱱᱩᱠᱩ ᱦᱟᱹᱛᱤ ᱥᱟᱫᱚᱢ ᱠᱚ, ᱱᱩᱠᱩ ᱫᱚ ᱥᱤᱢᱮᱱᱴ ᱨᱮᱱᱟᱜ ᱵᱮᱫᱤ ᱠᱚ ᱵᱮᱱᱟᱣ ᱟᱠᱟᱫᱟ ᱵᱚᱸᱜᱟ ᱵᱩᱨᱩ ᱴᱷᱟᱹᱭ ᱞᱟᱹᱜᱤᱫ᱾ ᱟᱨ ᱪᱩᱞᱦᱟᱹ ᱠᱚᱦᱚᱸ ᱧᱮᱞ ᱧᱟᱢᱚᱜ ᱠᱟᱱᱟ ᱚᱱᱮ ᱡᱟᱦᱮᱨ ᱥᱳᱲᱮ ᱤᱥᱤᱱ ᱞᱟᱹᱜᱤᱫ᱾ ᱟᱫᱚ ᱦᱚᱸᱜᱼᱚ ᱱᱚᱝᱠᱟ᱾ ᱟᱫᱚ ᱛᱮᱦᱮᱧ ᱱᱚᱣᱟ ᱠᱚᱫᱚ ᱱᱚᱝᱠᱟ ᱜᱮ ᱛᱟᱦᱮᱱ ᱛᱟᱵᱚᱱᱟ ᱥᱮ ᱟᱯᱰᱮᱴ ᱨᱮᱱᱟᱜ ᱫᱚᱨᱠᱟᱨ ᱦᱮᱱᱟᱜᱼᱟ? ᱱᱚᱣᱟ ᱠᱚ ᱟᱛᱮᱫ ᱦᱚᱸ ᱢᱟᱱᱚᱛᱟᱱ ᱠᱚᱠᱚ ᱩᱭᱦᱟᱹᱨ ᱫᱚᱠᱚ ᱩᱭᱦᱟᱹᱨ ᱵᱷᱟᱵᱽᱱᱟᱭᱮᱫ ᱛᱟᱵᱚᱱ ᱜᱮᱭᱟ᱾ ᱢᱟ ᱮᱱᱠᱷᱟᱱ ᱟᱵᱚ ᱫᱚ ᱱᱚᱝᱠᱟ ᱜᱮᱵᱚᱱ ᱛᱟᱦᱮᱱᱟ ᱥᱮ ᱟᱵᱚᱣᱟᱜ ᱡᱟᱦᱮᱨ ᱵᱩᱴᱟᱹ ᱵᱚᱱ ᱥᱟᱯᱷᱟᱭᱟᱵᱚᱱ, ᱱᱟᱯᱟᱭᱟᱵᱚᱱ, ᱱᱚᱣᱟ ᱫᱚᱵᱚᱱ ᱩᱭᱦᱟᱹᱨ ᱢᱟ ᱥᱟᱱᱟᱢ ᱠᱚᱜᱮ᱾